ᱚᱱᱟ ᱢᱚᱱᱤᱯᱩᱨ ᱨᱮᱱᱟᱜ ᱡᱟᱦᱟᱸ ᱵᱚᱨᱵᱚᱨᱳᱪᱤᱛᱚ ᱜᱷᱚᱴᱚᱱᱟ, ᱡᱟᱦᱟᱸ ᱢᱤᱫᱴᱟᱝ ᱟᱹᱰᱤ ᱜᱷᱨᱤᱱᱤᱛᱚ ᱢᱤᱫᱴᱟᱝ ᱜᱷᱚᱴᱚᱱᱟ ᱜᱷᱚᱴᱟᱣ ᱟᱠᱟᱱᱟ, ᱚᱱᱟ ᱯᱟᱨᱯᱟᱥ ᱛᱮ ᱵᱟᱨ ᱠᱟᱛᱷᱟ ᱵᱚᱱ ᱜᱟᱞᱢᱟᱨᱟᱣᱟ᱾ ᱢᱚᱱᱤᱯᱩᱨ ᱨᱮ ᱱᱚᱜᱼᱚᱭ ᱡᱮ ᱟᱹᱫᱤᱵᱟᱹᱥᱤ ᱛᱤᱨᱞᱟᱹ ᱪᱮᱛᱟᱱ, ᱢᱮᱱᱮᱫ ᱱᱩᱠᱩ ᱢᱟᱱᱮ ᱵᱟᱨᱭᱟ ᱠᱩᱲᱤ ᱜᱤᱫᱽᱨᱟᱹ ᱪᱮᱛᱟᱱ ᱥᱮ ᱠᱩᱲᱤ ᱦᱚᱯᱚᱱ ᱪᱮᱛᱟᱱ ᱨᱮ ᱱᱚᱜᱼᱚ ᱱᱟ ᱱᱟᱦᱟᱪᱟᱨ, ᱚᱱᱟ ᱱᱟᱦᱟᱪᱟᱨ ᱡᱟᱦᱟᱸ ᱧᱮᱞ ᱮᱱᱟ, ᱦᱮᱸ, ᱮᱨᱯᱚᱨᱮ ᱱᱚᱜᱼᱚ ᱱᱟ ᱚᱠᱟ ᱢᱮᱫ ᱛᱮ ᱛᱮᱦᱮᱧ ᱢᱟᱱᱮ ᱧᱮᱞᱚᱜ ᱠᱟᱱᱟ? ᱱᱚᱜᱼᱚ ᱱᱚᱣᱟ ᱜᱟᱞᱢᱟᱨᱟᱣ ᱤᱧ ᱠᱟᱹᱴᱤᱡ ᱱᱚᱣᱟᱧ ᱞᱟᱹᱭᱟᱜ ᱛᱟᱵᱚᱱ ᱜᱮ, ᱦᱮᱸ᱾ ᱦᱮᱸ, ᱦᱮᱸ, ᱦᱮᱸ᱾ ᱜᱟᱞᱢᱟᱨᱟᱣ ᱫᱚ ᱱᱚᱣᱟ ᱠᱟᱱᱟ, ᱱᱚᱜᱼᱚ ᱱᱚᱣᱟ ᱜᱟᱞᱢᱟᱨᱟᱣ ᱨᱮ ᱠᱤᱱᱛᱩ ᱯᱚᱞᱤᱴᱤᱠᱥ ᱢᱮᱱᱟᱜᱼᱟ᱾ ᱟᱪᱪᱷᱟ᱾ ᱮᱠᱫᱚᱢ᱾ ᱱᱚᱜᱼᱚ ᱱᱟ ᱟᱥᱟᱢ ᱨᱮᱱᱟᱜ ᱵᱤᱥᱚᱭ ᱱᱤᱭᱮ, ᱢᱚᱱᱤᱯᱩᱨ ᱨᱮᱱᱟᱜ ᱵᱤᱥᱚᱭ ᱱᱤᱭᱮ ᱯᱚᱞᱤᱴᱤᱠᱥ ᱢᱮᱱᱟᱜᱼᱟ, ᱦᱮᱸ, ᱟᱫᱚ ᱯᱚᱞᱤᱴᱤᱠᱥ ᱠᱟᱛᱷᱟ ᱵᱚᱞᱚᱱᱟ ᱦᱟᱸᱜ᱾ ᱱᱚᱣᱟ ᱜᱟᱞᱢᱟᱨᱟᱣ ᱞᱮᱠᱷᱟᱱ ᱜᱮ ᱯᱚᱞᱤᱴᱤᱠᱥ ᱠᱟᱱᱟ, ᱢᱟᱱᱮ ᱯᱚᱞᱤᱴᱤᱠᱟᱞ ᱤᱥᱩ ᱠᱟᱱᱟ ᱛᱚ᱾ ᱯᱚᱞᱤᱴᱤᱠᱟᱞ ᱤᱥᱩ ᱠᱟᱱ ᱜᱮᱭᱟ ᱛᱚ, ᱴᱳᱴᱟᱞ ᱜᱮ ᱯᱚᱞᱤᱴᱤᱠᱟᱞ ᱤᱥᱩ ᱠᱟᱱᱟ᱾ ᱛᱟᱦᱚᱞᱮ ᱵᱟᱠᱷᱟᱱ ᱫᱚ ᱯᱚᱞᱤᱴᱤᱠᱟᱞ ᱤᱥᱩ ᱫᱚ ᱡᱟᱥᱴ ᱵᱚᱱ ᱴᱟᱪᱟ, ᱠᱤᱱᱛᱩ ᱚᱱᱟᱧ ᱞᱟᱹᱭ ᱞᱟᱹᱜᱤᱫ᱾ ᱠᱮᱱ ᱱᱚᱰᱮ ᱡᱟᱦᱟᱸᱭ ᱨᱟᱡᱽ ᱮᱫ ᱫᱚᱭ, ᱱᱩᱭ ᱠᱟᱱᱟ ᱵᱤᱡᱮᱯᱤ ᱥᱚᱨᱠᱟᱨ ᱠᱟᱱᱟ᱾ ᱦᱮᱸ, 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 ᱦᱮᱸ᱾ ᱵᱤᱡᱮᱯᱤ ᱥᱚᱨᱠᱟᱨ ᱠᱟᱱᱟ ᱱᱚᱰᱮ, ᱮᱵᱚᱝ ᱵᱤᱡᱮᱯᱤ ᱠᱮᱱᱫᱨᱚ ᱨᱮᱦᱚᱸ ᱢᱮᱱᱟᱭᱟ, ᱢᱚᱱᱤᱯᱩᱨ ᱨᱮᱦᱚᱸ ᱢᱮᱱᱟᱭᱟ᱾ ᱚᱛᱷᱚᱪᱚ ᱱᱚᱣᱟ ᱜᱷᱚᱴᱚᱱᱟ ᱜᱷᱚᱴᱟᱣ ᱛᱟᱭᱚᱢ, ᱟᱨ ᱛᱮᱦᱮᱧ ᱜᱷᱚᱴᱚᱱᱟ ᱜᱷᱚᱴᱟᱣ ᱠᱟᱛᱮ 78 ᱫᱤᱱ ᱯᱟᱨᱚᱢ ᱠᱟᱱᱟ, ᱢᱟᱱᱮ 2 ᱪᱟᱸᱫᱚ ᱪᱮᱛᱟᱱ ᱯᱟᱨᱚᱢ ᱠᱟᱱᱟ᱾ ᱱᱩᱠᱤᱱ ᱡᱮ ᱠᱩᱲᱤ ᱦᱚᱯᱚᱱ ᱠᱚ ᱩᱞᱚᱝᱜᱚ ᱠᱟᱜ ᱠᱤᱱ ᱫᱚ, ᱱᱚᱜᱼᱚ ᱩᱞᱚᱝᱜᱚ ᱠᱟᱛᱮ, ᱱᱩᱠᱩ ᱩᱞᱚᱝᱜᱚ ᱠᱟᱛᱮ ᱮᱵᱚᱝ ᱩᱞᱚᱝᱜᱚ ᱚᱵᱚᱥᱛᱷᱟ ᱛᱮ ᱱᱩᱠᱩ ᱤᱫᱤ ᱠᱟᱛᱮ ᱱᱩᱠᱩ ᱨᱮᱯ ᱦᱩᱭ ᱠᱟᱱᱟ, ᱨᱮᱯ ᱠᱟᱛᱮ ᱟᱨᱦᱚᱸ ᱨᱟᱥᱛᱟ ᱛᱮ ᱛᱟᱲᱟᱢ ᱦᱚᱪᱚ ᱦᱩᱭ ᱠᱟᱱᱟ ᱮᱵᱚᱝ ᱜᱟᱡᱟᱲ ᱨᱮ ᱜᱤᱰᱤ ᱦᱩᱭ ᱠᱟᱱᱟ ᱮᱵᱚᱝ ᱚᱱᱟ ᱨᱮ ᱵᱚᱠᱚᱛ ᱛᱮ ᱵᱟ ᱟᱡ ᱨᱮᱱ ᱦᱚᱲ ᱠᱚ ᱡᱟᱦᱟᱸ ᱠᱚ ᱯᱨᱚᱛᱤᱵᱟᱫᱮᱫ ᱛᱟᱦᱮᱸ, ᱱᱩᱠᱩ ᱦᱚᱸ ᱫᱟᱞ ᱦᱩᱭ ᱠᱟᱱᱟ ᱨᱤᱛᱤᱢᱚᱛᱚ᱾ ᱛᱟᱦᱞᱮ ᱱᱚᱣᱟ ᱚᱠᱚᱭ ᱱᱚᱣᱟ ᱠᱟᱹᱢᱤ ᱥᱚᱢᱯᱟᱫᱚᱱᱟ ᱠᱟᱫᱟ ᱵᱟ ᱚᱠᱚᱭ ᱥᱟᱯᱳᱨᱴ ᱠᱟᱫᱟ? ᱚᱞᱨᱮᱰᱤ ᱦᱤᱡᱩᱜᱼᱟ ᱦᱟᱸᱜ, ᱧᱮᱞ ᱢᱮ ᱡᱮ ᱚᱱᱟ ᱫᱤᱥᱚᱢ ᱨᱮᱱ ᱯᱨᱚᱥᱟᱥᱚᱱ ᱠᱚ ᱥᱚᱦᱚᱡᱳᱜᱤᱛᱟ ᱠᱟᱫᱟ ᱚᱱᱟᱨᱮ, ᱚᱱᱟ ᱠᱟᱹᱢᱤ ᱨᱮ᱾ ᱯᱨᱚᱥᱟᱥᱚᱱ ᱫᱚ ᱚᱠᱚᱭ ᱨᱮᱱ ᱠᱟᱱᱟ ᱠᱚ? ᱚᱱᱟ ᱵᱤᱡᱮᱯᱤ ᱜᱚᱵᱷᱚᱨᱱᱢᱮᱱᱴ ᱨᱮᱱ ᱠᱟᱱᱟ ᱠᱚ᱾ ᱛᱟᱦᱞᱮ ᱵᱤᱡᱮᱯᱤ ᱨᱮᱱ ᱜᱚᱵᱷᱚᱨᱱᱢᱮᱱᱴ ᱛᱟᱦᱮᱱ ᱚᱵᱚᱥᱛᱷᱟ ᱛᱮ ᱱᱤᱱᱟᱹᱜ ᱫᱤᱱ ᱜᱷᱚᱴᱚᱱᱟ ᱜᱷᱚᱴᱟᱣ ᱯᱚᱨᱮ ᱦᱚᱸ ᱯᱨᱚᱥᱟᱥᱚᱱ ᱱᱚᱲᱮ ᱪᱚᱲᱮ ᱵᱟᱝ ᱦᱩᱭᱩᱜ ᱠᱟᱛᱮ ᱱᱚᱣᱟ ᱜᱷᱚᱴᱚᱱᱟ ᱵᱟᱭ ᱜᱚᱲᱚ ᱟᱹᱜᱩ ᱠᱟᱫᱟ, ᱫᱳᱥᱤ ᱵᱟᱭ ᱟᱨᱮᱥᱴ ᱠᱟᱜ ᱠᱚᱣᱟ᱾ ᱪᱮᱫᱟᱜ ᱵᱟᱭ ᱟᱨᱮᱥᱴ ᱠᱟᱜ ᱠᱚᱣᱟ? ᱮᱵᱚᱝ ᱯᱨᱚᱥᱟᱥᱚᱱ ᱚᱠᱚᱭ ᱠᱟᱱᱟ? ᱵᱤᱡᱮᱯᱤ ᱠᱟᱱᱟ᱾ ᱛᱟᱦᱞᱮ ᱵᱤᱡᱮᱯᱤ ᱮᱜᱮᱱᱥᱴ ᱛᱮ ᱱᱚᱣᱟ ᱜᱟᱞᱢᱟᱨᱟᱣ ᱪᱟᱞᱟᱜᱼᱟ᱾ ᱟᱫᱚ ᱤᱧᱟᱹᱜ ᱠᱟᱛᱷᱟ ᱯᱳᱭᱞᱳᱧ ᱞᱟᱹᱭ ᱛᱚᱨᱟ ᱠᱟᱜ ᱠᱟᱱᱟ ᱱᱚᱣᱟ ᱵᱤᱥᱚᱭ ᱫᱚ, ᱡᱮ ᱱᱚᱣᱟ ᱤᱥᱩ ᱫᱚ ᱠᱤᱱᱛᱩ ᱯᱚᱞᱤᱴᱤᱠᱟᱞ ᱠᱟᱱᱟ᱾ ᱮᱵᱚᱝ ᱟᱫᱚ ᱡᱟᱦᱟᱸ ᱜᱮ ᱦᱩᱭ ᱦᱚᱪᱚᱱ, ᱠᱟᱛᱷᱟ ᱦᱩᱭᱩᱜ ᱠᱟᱱᱟ ᱠᱩᱲᱤ ᱦᱚᱯᱚᱱ ᱱᱚᱣᱟ ᱱᱟᱦᱟᱪᱟᱨ ᱫᱚ ᱴᱷᱤᱠ ᱩᱪᱤᱛ ᱵᱟᱝ ᱠᱟᱱᱟ᱾ ᱟᱫᱚ ᱡᱟᱦᱟᱸᱭ ᱟᱞᱚᱵᱚᱱ ᱢᱚᱱᱮ ᱢᱟ ᱡᱮ ᱭᱟ ᱱᱩᱠᱩ ᱫᱚ ᱛᱟᱦᱞᱮ ᱵᱤᱡᱮᱯᱤ ᱵᱤᱨᱳᱫᱷᱤ ᱠᱟᱱᱟ ᱠᱚ ᱥᱮ ᱴᱤᱮᱢᱥᱤ ᱠᱟᱱᱟ ᱠᱚ ᱥᱮ ᱡᱷᱟᱲᱠᱷᱚᱸᱰᱤ ᱠᱟᱱᱟ ᱠᱚ, ᱚᱱᱟ ᱡᱚᱱᱱᱚ ᱜᱮ ᱱᱚᱝᱠᱟ ᱠᱚ ᱞᱟᱹᱭ ᱮᱫᱟ, ᱚᱱᱟ ᱠᱟᱛᱷᱟ ᱟᱞᱚᱵᱚᱱ ᱥᱟᱵ᱾ ᱵᱟᱝ, ᱵᱟᱝ, ᱚᱱᱟ ᱵᱟᱵᱚᱱ ᱜᱟᱞᱢᱟᱨᱟᱣᱟ᱾ ᱵᱟᱝ, ᱵᱟᱝ, ᱟᱫᱚ ᱱᱚᱜᱼᱚᱭ ᱱᱤᱛᱚᱜ ᱟᱵᱚᱣᱟᱜ ᱱᱚᱣᱟ, ᱢᱟᱱᱮ ᱟᱵᱚ ᱫᱚ ᱥᱟᱢᱟᱡᱤᱠ ᱫᱨᱤᱥᱴᱤᱠᱳᱱ ᱠᱷᱚᱱᱟᱜ ᱱᱚᱣᱟ ᱠᱚ ᱠᱟᱛᱷᱟ ᱫᱚᱵᱚᱱ ᱜᱟᱞᱚᱪᱚᱜᱼᱟ᱾ ᱮᱨᱯᱚᱨᱮ ᱱᱚᱰᱮ ᱫᱚ ᱯᱚᱞᱤᱴᱤᱠᱮᱞ ᱠᱟᱛᱷᱟ ᱦᱤᱡᱩᱜ ᱜᱮᱭᱟ, ᱮᱠᱫᱚᱢ ᱦᱤᱡᱩᱜ ᱜᱮᱭᱟ, ᱠᱳᱱᱳ ᱵᱟᱫ ᱨᱮᱱᱟᱜ ᱠᱳᱱᱳ ᱡᱟᱭᱜᱟ ᱵᱟᱹᱱᱩᱜᱼᱟ᱾ ᱵᱟᱝ, ᱟᱫᱚ ᱱᱚᱜᱼᱚᱭ ᱡᱮ ᱱᱚᱜᱼᱚᱱᱟ ᱠᱚ ᱦᱩᱭᱩᱜ ᱠᱟᱱᱟ ᱱᱤᱛᱚᱜ, ᱟᱫᱚ ᱟᱵᱚᱣᱟᱜ ᱥᱴᱮᱱᱰ ᱪᱮᱫ ᱠᱟᱱᱟ? ᱱᱚᱜᱼᱚᱭ ᱡᱮ ᱟᱹᱫᱤᱵᱟᱹᱥᱤ ᱥᱟᱱᱛᱟᱲ ᱠᱚᱣᱟᱜ, ᱚᱱᱟ ᱥᱟᱱᱛᱟᱲ ᱟᱹᱫᱤᱵᱟᱹᱥᱤ ᱠᱚᱣᱟᱜ ᱛᱮᱦᱮᱧ ᱱᱚᱰᱮᱱᱟᱜ ᱢᱤᱫᱴᱟᱝ ᱜᱷᱚᱴᱚᱱᱟ, ᱛᱮᱦᱮᱧ ᱚᱱᱟ ᱥᱟᱶ ᱥᱟᱶᱛᱮ ᱟᱨᱚ ᱵᱚᱱ ᱧᱮᱞ ᱠᱮᱫᱟ ᱡᱮ ᱯᱚᱪᱷᱤᱢ ᱵᱟᱝᱞᱟ ᱨᱮᱦᱚᱸ ᱡᱮ ᱵᱟᱨᱭᱟ ᱛᱤᱨᱞᱟᱹ ᱪᱮᱛᱟᱱ ᱨᱮ ᱱᱟᱦᱟᱪᱟᱨ ᱪᱟᱞᱟᱜ ᱠᱟᱱᱟ, ᱩᱱᱠᱤᱱ ᱢᱟᱱᱮ ᱚᱲ ᱵᱷᱟᱹᱲᱩᱡ ᱠᱟᱛᱮ ᱫᱟᱞ ᱫᱟᱯᱟᱞ ᱪᱟᱞᱟᱜ ᱠᱟᱱᱟ᱾ ᱱᱚᱜᱼᱚᱭ ᱡᱮ ᱢᱤᱫᱴᱟᱝ ᱟᱭᱳ ᱦᱚᱲ ᱪᱮᱛᱟᱱ ᱨᱮ, ᱚᱱᱟ ᱢᱟᱲᱟᱝ ᱨᱮ ᱛᱮᱦᱮᱧ ᱩᱛᱛᱚᱨ ᱯᱨᱚᱫᱮᱥ ᱨᱮᱦᱚᱸ ᱵᱚᱱ ᱧᱮᱞ ᱟᱠᱟᱫᱟ, ᱱᱚᱜᱼᱚ ᱱᱚᱝᱠᱟ ᱟᱭᱢᱟ ᱡᱟᱭᱜᱟ ᱠᱚᱨᱮ ᱜᱮ, ᱟᱨ ᱵᱮᱥᱤᱨ ᱵᱷᱟᱜᱽ ᱱᱚᱜᱼᱚᱭ ᱟᱹᱫᱤᱵᱟᱹᱥᱤ ᱪᱮᱛᱟᱱ ᱨᱮ, ᱟᱹᱫᱤᱵᱟᱹᱥᱤ ᱪᱮᱛᱟᱱ ᱨᱮ ᱱᱚᱜᱼᱚᱭ ᱡᱮ ᱱᱟᱦᱟᱪᱟᱨ ᱪᱟᱞᱟᱜ ᱠᱟᱱᱟ, ᱱᱚᱜᱼᱚᱱᱟ ᱱᱟᱦᱟᱪᱟᱨ ᱵᱤᱨᱩᱫᱽ ᱨᱮ ᱥᱮ ᱱᱚᱜᱼᱚᱱᱟ ᱱᱤᱛᱚᱜ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱴᱮᱱᱰ ᱪᱮᱫ ᱠᱟᱱᱟ, ᱚᱠᱟ ᱥᱮᱫ ᱠᱚ ᱢᱚᱦᱰᱟᱜ ᱠᱟᱱᱟ ᱥᱮ ᱪᱮᱫ ᱠᱚ ᱪᱤᱠᱟᱹᱭᱟ, ᱥᱮ ᱠᱚ ᱢᱟᱱᱮ ᱪᱮᱫ ᱞᱮᱠᱟ ᱠᱚ ᱯᱨᱚᱛᱤᱵᱟᱫᱟ, ᱱᱚᱜᱼᱚᱱᱟ ᱠᱟᱛᱷᱟ ᱠᱟᱹᱴᱤᱡ ᱵᱚᱱ ᱟᱞᱳᱪᱚᱱᱟᱭᱟ ᱟᱨᱠᱤ᱾ ᱟᱫᱚ ᱱᱚᱰᱮ ᱥᱟᱵ ᱢᱮ, ᱞᱚᱠᱠᱷᱚᱱ ᱫᱟ, ᱱᱚᱣᱟ ᱦᱚᱸᱜᱼᱚᱭ ᱡᱮ ᱢᱤᱫᱴᱟᱝ ᱵᱚᱨᱵᱚᱨᱳᱪᱤᱛᱚ ᱢᱤᱫᱴᱟᱝ ᱜᱷᱚᱴᱚᱱᱟ ᱜᱷᱚᱴᱟᱣ ᱮᱱᱟ, ᱱᱚᱣᱟ ᱪᱮᱫ ᱞᱮᱠᱟ ᱠᱟᱛᱮ ᱫᱷᱟᱢᱟ ᱪᱟᱯᱟ ᱮᱢ ᱨᱮᱱᱟᱜ ᱪᱮᱥᱴᱟ ᱪᱟᱞᱟᱜ ᱠᱟᱱᱟ? ᱛᱮᱦᱮᱧ ᱜᱷᱚᱴᱚᱱᱟ ᱨᱮᱱᱟᱜ 78 ᱫᱤᱱ ᱵᱟᱫ ᱨᱮ, 78 ᱫᱤᱱ ᱵᱟᱫ ᱨᱮ ᱱᱤᱛᱚᱜ ᱥᱳᱥᱟᱞ ᱢᱤᱰᱤᱭᱟ ᱨᱮᱱᱟᱜ ᱫᱚᱣᱞᱚᱛ ᱛᱮ ᱟᱵᱚ ᱵᱚᱱ ᱵᱟᱰᱟᱭ ᱧᱟᱢ ᱠᱮᱫᱟ᱾ ᱟᱫᱚ ᱡᱩᱫᱤ ᱠᱟᱛᱷᱟᱧ ᱞᱟᱹᱭᱫᱟ, ᱥᱳᱥᱟᱞ ᱢᱤᱰᱤᱭᱟ ᱡᱩᱫᱤ ᱵᱟᱝ ᱛᱟᱦᱮᱸ ᱠᱚᱜᱼᱟ, ᱱᱚᱣᱟ ᱜᱷᱚᱴᱚᱱᱟ ᱛᱚ ᱴᱳᱴᱟᱞ ᱫᱷᱟᱢᱟ ᱪᱟᱯᱟ ᱠᱚᱜᱼᱟ᱾ ᱚᱸᱰᱮᱱᱟᱜ ᱠᱤ ᱥᱛᱷᱟᱱᱤᱭᱚ ᱯᱨᱚᱥᱟᱥᱚᱱ ᱵᱟᱹᱱᱩᱜᱼᱟ? ᱢᱟᱱᱮ ᱡᱟᱦᱟᱸ ᱥᱛᱷᱟᱱᱤᱭᱚ ᱯᱨᱚᱥᱟᱥᱚᱱ ᱢᱮᱱᱟᱜᱼᱟ, ᱩᱱᱤ ᱠᱤᱱᱛᱩ ᱱᱤᱛᱚᱜ ᱱᱩᱱᱫᱤᱱ ᱱᱤᱨᱚᱵ ᱫᱚᱨᱥᱚᱠ ᱮ ᱛᱟᱦᱮᱸ ᱠᱟᱱᱟ, ᱚᱱᱟ ᱠᱟᱹᱢᱤ ᱨᱮ ᱤᱱᱫᱷᱚᱱᱮ ᱡᱚᱜᱟᱣᱮᱫ ᱛᱟᱦᱮᱸᱫ᱾ ᱦᱮᱸ, ᱮᱨᱯᱚᱨᱮ ᱱᱤᱛᱚᱜ ᱡᱩᱫᱤ ᱟᱵᱚ ᱛᱤᱱᱟᱹᱜ ᱜᱟᱱ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱛᱤᱱᱟᱹᱜ ᱜᱟᱱ ᱚᱠᱟ ᱠᱚᱨᱮ ᱢᱮᱱᱟᱜ ᱠᱚ ᱛᱟᱵᱚᱱᱟ, ᱵᱤᱵᱷᱤᱱᱱᱚ ᱥᱴᱮᱴ ᱨᱮ, ᱚᱠᱟ ᱨᱮᱫᱚ ᱦᱚᱭᱛᱳ ᱠᱟᱹᱴᱤᱡ ᱥᱟᱸᱜᱮ ᱧᱚᱜ ᱢᱮᱱᱟᱜ ᱠᱚᱣᱟ, ᱚᱠᱟᱨᱮ ᱠᱚᱢ ᱢᱮᱱᱟᱜ ᱠᱚᱣᱟ᱾ ᱟᱫᱚ ᱡᱟᱦᱟᱸ ᱨᱮᱜᱮ ᱟᱵᱚᱨᱮᱱ ᱠᱚᱢ ᱠᱚ ᱧᱟᱢᱮᱫ ᱠᱚᱣᱟ, ᱚᱸᱰᱮ ᱜᱮ ᱩᱛᱯᱟᱛ ᱨᱮᱱᱟᱜ ᱢᱤᱫᱴᱟᱝ ᱥᱩᱡᱳᱜᱽ ᱠᱚ ᱧᱟᱢ ᱫᱟᱠᱚ᱾ ᱦᱚᱸᱜᱼᱚᱭ ᱡᱮᱢᱚᱱ ᱟᱵᱚ ᱥᱟᱵ ᱢᱮ ᱱᱚᱛᱮ ᱫᱚᱠᱠᱷᱤᱱ ᱵᱚᱝᱜᱚ ᱠᱤᱝᱵᱟ ᱟᱵᱚ ᱯᱚᱥᱪᱤᱢ ᱵᱟᱝᱞᱟ ᱨᱮᱱᱟᱜ ᱠᱟᱛᱷᱟ ᱥᱟᱵ ᱢᱮ, ᱯᱚᱥᱪᱤᱢ ᱵᱟᱝᱞᱟ, ᱡᱷᱟᱲᱠᱷᱚᱸᱰ, ᱱᱚᱣᱟ ᱠᱚ ᱡᱟᱭᱜᱟ, ᱩᱲᱤᱥᱥᱟ, ᱱᱚᱣᱟ ᱠᱚ ᱡᱟᱭᱜᱟ ᱠᱚᱨᱮ ᱫᱚ ᱠᱷᱩᱵ ᱮᱠᱴᱟ ᱫᱚ ᱩᱱᱠᱩ ᱪᱷᱟᱹᱛᱤᱠ ᱠᱚ, ᱡᱟᱦᱟᱸ ᱚ-ᱟᱹᱫᱤᱵᱟᱹᱥᱤ ᱠᱟᱱᱟ ᱠᱚ, ᱩᱱᱠᱩ ᱟᱵᱚ ᱪᱮᱛᱟᱱ ᱨᱮ ᱚᱛᱛᱟᱪᱟᱨ ᱨᱮᱱᱟᱜ ᱠᱷᱩᱵ ᱮᱠᱴᱟ ᱵᱷᱚᱨᱥᱟ ᱫᱚ ᱵᱟᱝ ᱠᱚ ᱧᱟᱢᱟ᱾ ᱟᱫᱚ ᱦᱚᱸᱜᱼᱚᱭ ᱚᱱᱫᱷᱨᱚ ᱨᱮ ᱡᱮᱢᱚᱱ, ᱥᱮ ᱢᱚᱱᱤᱯᱩᱨ, ᱦᱮᱸ, ᱡᱟᱦᱟᱸ ᱨᱮᱜᱮ ᱟᱵᱚ ᱠᱟᱹᱴᱤᱡ ᱞᱮᱠᱷᱟ ᱡᱚᱠᱷᱟ ᱨᱮᱵᱚᱱ ᱠᱚᱢ ᱜᱮᱭᱟ, ᱚᱱᱠᱟᱱᱟᱜ ᱡᱟᱭᱜᱟ ᱨᱮᱜᱮ ᱦᱚᱸᱜᱼᱚ ᱱᱚᱝᱠᱟᱱᱟᱜ ᱱᱟᱦᱟᱪᱟᱨ ᱪᱟᱞᱟᱜ ᱠᱟᱱᱟ᱾ ᱮᱵᱚᱝ ᱛᱮᱦᱮᱧ ᱫᱤᱱ ᱠᱚᱭᱮᱠ ᱤᱧ ᱞᱚᱠᱠᱷᱚᱭᱮᱫᱟ, ᱟᱵᱚ ᱡᱮᱢᱚᱱ, ᱦᱮᱸ, ᱢᱟᱞᱫᱟ ᱨᱮᱱᱟᱜ ᱦᱚᱸ ᱢᱤᱫᱴᱟᱝ ᱧᱮᱞ ᱮᱱᱟ, ᱟᱪᱪᱷᱟ, ᱛᱟᱨᱯᱚᱨᱮ ᱱᱚᱛᱮ ᱚᱱᱫᱷᱨᱚ ᱥᱮᱫ ᱨᱮᱦᱚᱸ ᱦᱚᱸᱜᱼᱚᱭ ᱵᱚᱦᱚᱜ ᱨᱮ ᱠᱚ ᱨᱟᱪᱟᱥᱮᱫ ᱟᱠᱚ ᱠᱟᱱᱟ ᱠᱚ, ᱦᱚᱸᱜᱼᱚ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱢᱟᱱᱮ ᱡᱟᱦᱟᱸ ᱫᱚ ᱵᱟᱝ ᱠᱚᱞᱯᱚᱱᱟ ᱜᱟᱱᱚᱜᱼᱟ᱾ ᱢᱤᱫᱴᱟᱝ ᱢᱟᱹᱱᱢᱤ ᱢᱟᱹᱱᱢᱤ ᱪᱮᱛᱟᱱ ᱨᱮ ᱦᱚᱸᱜᱼᱚ ᱱᱚᱝᱠᱟᱱᱟᱜ ᱠᱟᱹᱢᱤᱭᱟ, ᱱᱚᱣᱟ ᱫᱚ ᱢᱟᱱᱮ ᱛᱤᱥ ᱦᱚᱸ ᱠᱚᱞᱯᱚᱱᱟ ᱨᱮᱦᱚᱸ ᱵᱟᱝ ᱦᱤᱡᱩᱜᱼᱟ᱾ ᱟᱨᱮ, ᱱᱚᱣᱟ ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱟᱵᱚ ᱡᱚᱠᱷᱚᱱ ᱜᱮ ᱟᱵᱚᱣᱟᱜ ᱚᱫᱷᱤᱠᱟᱨ ᱨᱮᱵᱚᱱ ᱤᱭᱟᱹᱭᱮᱫᱟ, ᱢᱤᱫᱚᱜ ᱠᱟᱱᱟ ᱵᱚᱱ, ᱟᱵᱚ ᱱᱚᱣᱟ ᱪᱚᱱᱫᱨᱚᱠᱳᱱᱟ ᱨᱳᱰ ᱨᱮ ᱡᱟᱦᱟᱸ ᱢᱤᱫᱴᱟᱝ ᱚᱱᱟ ᱢᱤᱪᱷᱤᱞ ᱪᱟᱞᱟᱣ ᱨᱮ ᱴᱨᱟᱠ ᱠᱚ ᱢᱤᱫ ᱠᱟᱞᱤᱱ ᱨᱮ ᱥᱤᱯᱤᱮᱢ ᱨᱟᱡᱚᱛᱛᱚ ᱟᱢᱚᱞ ᱨᱮᱦᱚᱸ ᱱᱚᱣᱟ ᱚᱛᱛᱟᱪᱟᱨ ᱫᱚ ᱦᱩᱭ ᱠᱟᱱᱟ᱾ 30ᱥᱮ ᱡᱩᱱ᱾ ᱴᱷᱤᱠ, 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 ᱴᱷᱤᱠ᱾ ᱦᱮᱸ, ᱟᱫᱚ ᱦᱮᱸ, ᱚᱱᱟ ᱡᱮ, ᱚᱱᱟ ᱦᱚᱸ ᱟᱢᱟᱜ ᱢᱤᱫᱴᱟᱝ ᱩᱭᱦᱟᱹᱨ ᱫᱚᱦᱚ ᱦᱩᱭᱩᱜ ᱛᱟᱢᱟ᱾ ᱧᱮᱞ ᱢᱮ ᱛᱟᱦᱞᱮ, ᱡᱮᱠᱳᱱᱳ ᱨᱟᱡᱽ ᱜᱮᱠᱚ ᱦᱤᱡᱩᱜ ᱠᱟᱱᱟ, ᱠᱤᱱᱛᱩ ᱟᱹᱫᱤᱵᱟᱹᱥᱤ ᱪᱮᱛᱟᱱ ᱨᱮᱫᱚ ᱢᱤᱫᱴᱟᱝ ᱵᱟᱝ ᱢᱤᱫᱴᱟᱝ ᱚᱛᱛᱟᱪᱟᱨ ᱪᱟᱞᱟᱣ ᱤᱫᱤᱭᱮᱫ ᱜᱮᱭᱟ ᱠᱚ᱾ ᱦᱮᱸ? ᱡᱮ ᱱᱚᱣᱟ ᱦᱚᱸ ᱚᱱᱟ, ᱛᱟᱦᱞᱮ ᱱᱚᱜᱼᱚ ᱱᱟ ᱠᱚ ᱚᱵᱚᱥᱛᱷᱟᱱ ᱵᱩᱡᱽ ᱠᱟᱛᱮ ᱦᱚᱸ ᱛᱤᱦᱤᱧ ᱟᱵᱚ ᱥᱟᱱᱛᱟᱲ ᱠᱚ ᱡᱩᱫᱤ ᱵᱟᱵᱚᱱ ᱪᱮᱸᱜᱷᱟᱜᱼᱟ, ᱵᱟᱵᱚᱱ ᱡᱩᱢᱤᱫᱚᱜᱼᱟ, ᱛᱟᱦᱞᱮ ᱟᱵᱚᱣᱟᱜ ᱢᱩᱦᱤᱢ ᱫᱤᱱ ᱫᱚ ᱟᱹᱰᱤ, ᱢᱟᱱᱮ, ᱚᱦᱚᱵᱚᱱ ᱫᱟᱨᱟᱢ ᱠᱮᱭᱟ᱾ ᱦᱮᱸ᱾ ᱢᱟᱱᱮ ᱟᱵᱚᱣᱟᱜ ᱚᱱᱠᱟᱱᱟᱜ ᱵᱤᱯᱚᱫ ᱫᱤᱱ ᱵᱮᱥᱤ ᱫᱮᱨᱤ ᱫᱚ ᱵᱟᱹᱱᱩᱜ ᱠᱟᱫᱟ᱾ ᱦᱮᱸ, ᱟᱵᱚ ᱡᱩᱫᱤ ᱵᱟᱵᱚᱱ ᱡᱩᱢᱤᱫᱚᱜᱼᱟ, ᱫᱤᱠᱮ ᱟᱵᱚ ᱡᱩᱫᱤ ᱴᱷᱤᱠ ᱥᱟᱨ ᱵᱚᱱ ᱛᱟᱦᱮᱱᱟ, ᱵᱟᱝ, ᱟᱵᱚ ᱡᱚᱠᱷᱚᱱ ᱜᱮ ᱱᱚᱝᱠᱟᱱᱟᱜ ᱵᱟᱹᱲᱤᱡ ᱵᱤᱨᱩᱫᱷ ᱦᱩᱭᱩᱜ ᱠᱟᱱᱟ, ᱟᱵᱚ ᱡᱩᱫᱤ ᱡᱚᱛᱚ ᱵᱚᱱ ᱜᱟᱨᱡᱟᱣ ᱨᱟᱠᱟᱵ ᱜᱚᱫᱚᱜᱼᱟ, ᱱᱤᱭᱟᱹ ᱴᱩᱠᱩ ᱵᱚᱱ ᱵᱟᱨᱛᱟ ᱵᱚᱱ ᱮᱢᱟ, ᱟᱞᱚ ᱠᱚ ᱢᱚᱱᱮ ᱢᱟ ᱡᱮ ᱥᱤᱫᱩ ᱠᱟᱹᱱᱦᱩ ᱠᱚ ᱪᱟᱞᱟᱣ ᱠᱟᱱ ᱩᱱᱠᱩ ᱨᱮᱱ ᱵᱚᱝᱥᱚᱣᱟᱜ ᱢᱟᱭᱟᱢ ᱨᱮ ᱱᱤᱛ ᱦᱚᱸ ᱡᱩᱫᱤ ᱥᱟᱠᱣᱟ ᱥᱟᱰᱮᱭᱟ, ᱱᱤᱛ ᱦᱚᱸ ᱦᱚᱲᱢᱚ ᱢᱟᱭᱟᱢ ᱞᱚᱞᱚᱜᱼᱟ᱾ ᱦᱮᱸ, ᱱᱤᱛ ᱦᱚᱸ ᱡᱩᱫᱤ ᱚᱱᱟ ᱦᱩᱞᱥᱟᱹᱭ ᱨᱮᱱᱟᱜ ᱴᱟᱢᱟᱠ ᱥᱟᱰᱮᱭᱟ, ᱱᱤᱛ ᱦᱚᱸ ᱦᱚᱲᱢᱚ ᱚᱱᱟ ᱡᱟᱹᱛ ᱨᱮᱱᱟᱜ ᱢᱟᱭᱟᱢ ᱞᱚᱞᱚᱜᱼᱟ᱾ ᱱᱚᱣᱟ ᱫᱚ ᱟᱞᱚᱭ ᱦᱤᱲᱤᱧ ᱢᱟ ᱥᱚᱨᱠᱟᱨ᱾ ᱵᱟᱱᱫᱩᱠ, ᱩᱱ ᱥᱚᱢᱚᱭ ᱨᱮ ᱵᱟᱱᱫᱩᱠ ᱛᱟᱦᱮᱸ ᱠᱟᱱᱟ ᱢᱤᱫ ᱫᱷᱟᱨᱮ, ᱦᱮᱸ, ᱟᱨ ᱢᱤᱫ ᱫᱷᱟᱨᱮ ᱟᱜᱼᱥᱟᱨ ᱠᱟᱹᱯᱤ᱾ ᱜᱩᱡᱩᱜ ᱠᱚ, ᱢᱟᱱᱮ, ᱩᱱᱠᱩ ᱫᱚ ᱵᱟᱠᱚ ᱵᱚᱛᱚᱨᱚᱜᱼᱟ, ᱯᱨᱚᱢᱟᱱ ᱟᱠᱟᱱᱟ ᱠᱚ᱾ ᱦᱮᱸ, ᱵᱷᱟᱨᱚᱛ ᱵᱚᱨᱥᱚ ᱨᱮ ᱱᱚᱝᱠᱟᱱᱟᱜ, ᱢᱟᱱᱮ, ᱦᱩᱞ ᱥᱮ ᱵᱤᱫᱽᱫᱨᱳᱦᱚ ᱢᱤᱫᱴᱟᱝ ᱤᱭᱟᱹᱨᱮ, ᱯᱨᱤᱛᱷᱤᱵᱤ ᱨᱮ ᱛᱤᱥ ᱦᱚᱸ ᱵᱟᱝ ᱦᱩᱭ ᱠᱟᱱᱟ᱾ ᱱᱩᱱᱟᱹᱜ ᱦᱚᱲᱟᱜ ᱢᱤᱫᱴᱟᱝ ᱫᱤᱥᱚᱢ ᱠᱷᱟᱹᱛᱤᱨ ᱛᱮ, ᱟᱠᱚᱣᱟᱜ ᱡᱟᱹᱛ ᱚᱥᱛᱤᱛᱛᱚ ᱵᱟᱧᱪᱟᱣ ᱠᱷᱟᱹᱛᱤᱨ ᱛᱮ, ᱫᱤᱥᱚᱢ ᱨᱚᱯᱷᱟᱭ ᱞᱟᱹᱜᱤᱫ ᱛᱮ ᱱᱩᱱᱟᱹᱜ ᱦᱚᱲᱟᱜ ᱢᱚᱨᱚᱱ, ᱦᱮᱸ, ᱟᱛᱛᱚ ᱵᱚᱞᱤᱫᱟᱱ ᱯᱨᱤᱛᱷᱤᱵᱤ ᱨᱮᱱᱟᱜ ᱱᱟᱜᱟᱢ ᱨᱮ ᱵᱟᱹᱱᱩᱜᱼᱟ᱾ ᱠᱟᱡᱮᱭ ᱛᱤᱦᱤᱧ ᱟᱵᱚ ᱩᱱᱠᱩ ᱜᱳᱥᱴᱤ ᱱᱤᱛ ᱦᱚᱸ ᱢᱮᱱᱟᱜ ᱵᱚᱱᱟ᱾ ᱚᱱᱟ ᱢᱟᱭᱟᱢ ᱫᱚ ᱱᱤᱛᱚᱜ ᱛᱷᱤᱨ ᱢᱮᱱᱟᱜᱼᱟ ᱵᱩᱨᱥᱤ ᱥᱮᱸᱜᱮᱞ ᱞᱮᱠᱟ, ᱠᱤᱱ ᱢᱮᱱᱠᱷᱟᱱ ᱵᱷᱩᱞ ᱥᱮ ᱡᱩᱫᱤ ᱥᱮᱸᱜᱮᱞ ᱡᱩᱞᱩᱜᱼᱟ ᱵᱟᱝ, ᱥᱟᱱᱛᱟᱲ ᱟᱨᱚ ᱠᱚ ᱡᱩᱞ ᱨᱟᱠᱟᱵ ᱞᱮᱱᱠᱷᱟᱱ ᱢᱩᱥᱠᱤᱞ ᱜᱚᱫᱚᱜ ᱟᱠᱚ ᱱᱚᱣᱟ ᱤᱭᱟᱹ ᱴᱮᱠᱟᱣ ᱫᱟᱨᱟᱢ᱾ ᱟᱵᱚ ᱫᱚ ᱡᱚᱱᱚᱥᱚᱝᱠᱷᱟ ᱛᱮᱫᱚ ᱵᱟᱵᱚᱱ ᱠᱚᱢᱟ᱾ ᱨᱟᱡᱽᱱᱤᱛᱤᱠ ᱛᱮ, ᱨᱟᱡᱽᱱᱤᱛᱤᱠ ᱨᱮᱱᱟᱜ ᱜᱚᱲᱟ ᱨᱮ ᱦᱟᱱᱛᱮ ᱱᱟᱛᱮ ᱠᱚ ᱠᱷᱟᱹᱲ ᱫᱚᱦᱚ ᱟᱠᱟᱫ ᱵᱚᱱᱟ ᱚᱲᱟᱜ ᱨᱮ, ᱦᱮᱸ᱾ ᱟᱫᱚ ᱟᱵᱚ ᱪᱮᱫ ᱟᱥᱚᱞ ᱯᱷᱮᱠᱴ ᱫᱚ ᱚᱱᱮ ᱚᱱᱟ ᱡᱟᱭᱜᱟ ᱨᱮᱜᱮ᱾ ᱞᱚᱠᱷᱚᱱ ᱫᱟ, ᱟᱥᱚᱞ ᱯᱷᱮᱠᱴ ᱫᱚ ᱚᱱᱮ ᱚᱱᱟ ᱨᱮᱜᱮ᱾ ᱢᱟᱱᱮ, ᱦᱚᱲ ᱟᱵᱚ ᱠᱚ ᱪᱷᱤᱱᱱᱚ ᱵᱤᱪᱷᱤᱱᱱᱚ ᱟᱠᱟᱫ ᱵᱚᱱᱟ᱾ ᱟᱵᱚ ᱢᱤᱫᱴᱟᱝ ᱯᱞᱟᱴᱯᱷᱚᱨᱢ ᱨᱮ ᱵᱟᱝ ᱠᱚ ᱦᱮᱡ ᱦᱚᱪᱚ ᱵᱚᱱᱟ᱾ ᱢᱤᱫᱴᱟᱝ ᱯᱞᱟᱴᱯᱷᱚᱨᱢ ᱨᱮ ᱦᱮᱡ ᱞᱮᱱᱠᱷᱟᱡ ᱜᱮ ᱟᱵᱚᱣᱟᱜ ᱦᱚᱠ ᱟᱹᱭᱫᱟᱹᱨ ᱡᱚᱛᱚ ᱠᱤᱪᱷᱩ ᱵᱚᱱ ᱟᱹᱫᱟᱹᱭ ᱫᱟᱲᱮᱭᱟᱜᱼᱟ᱾ ᱦᱮᱸ, ᱚᱱᱟ ᱦᱚᱛᱮᱡ ᱛᱮ ᱫᱤᱜᱮ ᱫᱤᱜᱤ ᱟᱵᱚ, ᱢᱟᱱᱮ, ᱮᱛᱚ ᱵᱷᱟᱵ ᱛᱮᱠᱚ ᱯᱚᱨᱤᱠᱚᱞᱯᱚᱱᱟ ᱢᱟᱯᱷᱤᱠ ᱠᱚ ᱠᱟᱹᱢᱤ ᱠᱟᱱᱟ᱾ ᱞᱮᱠᱷᱟ ᱡᱚᱠᱷᱟ ᱨᱮᱫᱚ ᱱᱩᱠᱩ ᱵᱟᱢᱵᱲᱮ ᱫᱚ ᱟᱵᱚ ᱠᱷᱚᱡ ᱫᱚ ᱟᱹᱰᱤ ᱠᱚ ᱠᱚᱢ ᱜᱮᱭᱟ, ᱠᱤᱱᱛᱩ ᱟᱹᱰᱤ ᱠᱚᱢ ᱜᱮ ᱨᱮᱦᱚᱸ ᱠᱚ ᱩᱱᱠᱩ ᱵᱤᱫᱷᱟᱱ ᱥᱚᱵᱷᱟ ᱨᱮᱦᱚᱸ, ᱵᱤᱫᱷᱟᱱ ᱥᱚᱵᱷᱟ ᱦᱚᱸ ᱟᱠᱚᱣᱟᱜ ᱫᱚᱠᱷᱚᱞ, ᱟᱨ ᱞᱳᱠᱥᱚᱵᱷᱟ ᱯᱟᱨᱞᱟᱢᱮᱱᱴ ᱦᱚᱸ ᱟᱠᱚᱣᱟᱜ ᱫᱚᱠᱷᱚᱞ ᱜᱮ᱾ ᱪᱮᱫᱟᱜ? ᱟᱨ ᱟᱥᱚᱞ ᱠᱟᱛᱷᱟ ᱫᱚ ᱦᱩᱭᱩᱜ ᱠᱟᱱᱟ, ᱵᱩᱡᱽ ᱠᱮᱫᱟᱢ, ᱱᱚᱜᱼᱚ ᱱᱚᱣᱟ ᱱᱩᱠᱩ ᱵᱟᱢᱯᱷᱨᱚᱱᱴ ᱟᱢᱚᱞ ᱨᱮ ᱱᱩᱭ ᱩᱯᱮᱱ ᱠᱤᱥᱠᱩ, ᱵᱩᱫᱽᱫᱷᱚ, ᱡᱚᱠᱷᱚᱱ ᱱᱩᱭ ᱡᱳᱛᱤ ᱵᱚᱥᱩ ᱡᱟᱦᱟᱸ ᱞᱤᱯᱷᱴ ᱨᱮ ᱫᱮᱡᱚᱜ ᱠᱟᱱ ᱛᱟᱦᱮᱸᱫ, ᱚᱱᱟ ᱞᱤᱯᱷᱴ ᱨᱮ ᱢᱤᱫ ᱫᱷᱟᱣ ᱩᱱᱤ ᱩᱯᱮᱱ ᱠᱤᱥᱠᱩᱭ ᱫᱮᱡ ᱞᱮᱱᱟ᱾ ᱟᱫᱚ ᱢᱤᱫ ᱥᱟᱶ ᱛᱮᱜᱮ ᱠᱚ ᱚᱱᱟ ᱞᱤᱯᱷᱴ ᱛᱮᱠᱚ ᱨᱟᱠᱟᱵ ᱮᱱᱟ᱾ ᱟᱪᱪᱷᱟ᱾ ᱛᱟᱭᱱᱚᱢ ᱛᱮ ᱞᱤᱯᱷᱴ ᱢᱮᱱ ᱮ ᱢᱮᱛᱟᱫᱮ ᱛᱟᱦᱮᱸᱫ, ᱩᱱᱤ ᱩᱰᱩᱠ ᱮᱱᱟ ᱠᱚ, ᱟᱫᱚ ᱱᱩᱠᱩ ᱮᱢᱟᱱ ᱠᱚ, ᱩᱯᱮᱱ ᱠᱤᱥᱠᱩ ᱮᱢᱟᱱ ᱩᱱᱠᱩ ᱫᱚ, ᱟᱫᱚ ᱞᱟᱹᱭᱫᱟ, "ᱤᱧ ᱡᱚᱠᱷᱚᱱ ᱞᱤᱯᱷᱴ ᱨᱤᱧ ᱫᱮᱡᱚᱜᱼᱟ, ᱱᱩᱜᱼᱩ ᱱᱩᱠᱩ ᱦᱚᱲ ᱫᱚ ᱟᱞᱚ ᱠᱚ ᱫᱮᱡᱚᱜ ᱢᱟ᱾" ᱦᱮᱸ᱾ ᱦᱮᱸ, ᱚᱱᱟ ᱫᱚ, ᱟᱪᱪᱷᱟ, ᱟᱪᱪᱷᱟ᱾ ᱦᱮᱸ, ᱱᱚᱣᱟ ᱢᱤᱫᱴᱟᱝ ᱩᱱ ᱥᱚᱢᱚᱭ ᱟᱞᱮ ᱡᱮᱦᱮᱛᱩ ᱚᱸᱰᱮ ᱞᱮ ᱪᱟᱹᱠᱨᱤ ᱠᱮᱫ ᱛᱟᱦᱮᱸᱫ, ᱩᱱ ᱥᱚᱢᱚᱭ ᱥᱩᱨ ᱥᱩᱨ ᱨᱮ ᱟᱞᱮ ᱞᱮ ᱛᱟᱦᱮᱸ ᱠᱟᱱᱟ ᱛᱚ, ᱟᱞᱮᱭᱟᱜ ᱚᱯᱷᱤᱥ ᱟᱨ ᱨᱟᱪᱟ ᱤᱭᱟᱹ ᱫᱚ ᱥᱩᱨ ᱥᱩᱨ ᱠᱟᱱ ᱜᱮᱭᱟ ᱛᱚ᱾ ᱦᱮᱸ, ᱦᱮᱸ, ᱡᱟᱦᱟᱸ ᱠᱚ ᱜᱷᱚᱴᱚᱱᱟ ᱠᱚ ᱜᱷᱚᱴᱟᱜᱼᱟ, ᱟᱞᱮ ᱫᱚ ᱥᱚᱸᱜᱮ ᱥᱚᱸᱜᱮ ᱛᱮᱞᱮ ᱟᱸᱡᱚᱢ ᱧᱟᱢ ᱛᱟᱦᱮᱸᱫ, ᱵᱩᱡᱽ ᱠᱮᱫᱟᱢ? ᱦᱮᱸ, ᱦᱮᱸ᱾ ᱟᱫᱚ ᱠᱟᱡᱮᱭ ᱱᱩᱠᱩ ᱡᱳᱛᱤ ᱵᱚᱥᱩ ᱫᱚ ᱡᱟᱦᱟᱸ ᱛᱤᱱᱟᱹᱜ ᱤᱭᱟᱹ ᱦᱚᱪᱚᱭ, ᱱᱩᱠᱩ ᱫᱚ ᱪᱤᱨᱚᱫᱤᱱ ᱟᱵᱚ ᱦᱚᱲ ᱫᱚᱠᱚ ᱦᱤᱨᱠᱟᱹ ᱢᱮᱫ ᱛᱮᱜᱮ ᱠᱚ ᱧᱮᱞ ᱟᱠᱟᱫ ᱵᱚᱱᱟ᱾ ᱦᱮᱸ? ᱴᱷᱤᱠ, ᱴᱷᱤᱠ, ᱴᱷᱤᱠ᱾ ᱛᱚ ᱱᱚᱜᱼᱚ ᱱᱟ ᱵᱟᱰᱟᱭ ᱠᱟᱜ ᱢᱮ, ᱮᱠᱷᱚᱱᱳ ᱟᱢ ᱡᱟᱦᱟᱸ ᱛᱤᱱᱟᱹᱜ ᱩᱯᱮᱱ ᱠᱤᱥᱠᱩ ᱡᱚᱠᱷᱚᱱ ᱜᱮ ᱢᱚᱱᱛᱨᱤ ᱥᱩᱞᱚᱵᱷᱮ ᱟᱪᱚᱨᱚᱱ ᱟᱠᱟᱫᱟ, ᱡᱚᱠᱷᱚᱱ ᱜᱮ ᱟᱵᱚ ᱱᱚᱜᱼᱚᱭ ᱡᱮ ᱱᱚᱜᱼᱚ ᱠᱷᱚᱱᱰᱮᱞ ᱨᱮ ᱦᱮᱡ ᱠᱟᱛᱮ ᱤᱴᱟᱹᱪᱚᱱᱟ ᱚᱱᱟ ᱦᱟᱭ ᱥᱠᱩᱞ ᱨᱮ ᱵᱷᱟᱥᱚᱱ ᱮ ᱮᱢ ᱠᱮᱫᱟ, ᱦᱮᱸ, ᱚᱱᱟ ᱵᱷᱟᱥᱚᱱ ᱨᱮ ᱡᱮ ᱥᱟᱱᱛᱟᱲ ᱢᱚᱱᱛᱨᱤ ᱥᱮ ᱱᱩᱱᱟᱹᱜ ᱠᱚ ᱱᱚᱣᱟ ᱱᱩᱱᱟᱹᱜ ᱱᱚᱣᱟ ᱠᱚᱨᱮ ᱥᱠᱩᱞ ᱦᱩᱭᱩᱜᱼᱟ, ᱱᱚᱣᱟ ᱤᱭᱟᱹ ᱦᱩᱭᱩᱜᱼᱟ, ᱮᱠᱞᱚᱵᱽᱵᱚ ᱦᱩᱭᱩᱜᱼᱟ, ᱵᱤᱵᱷᱤᱱᱱᱚ ᱡᱟᱦᱟᱸ ᱫᱚ ᱫᱟᱹᱵᱤ ᱠᱟᱱ ᱛᱟᱭᱟ, ᱡᱟᱦᱟᱸ ᱫᱚ ᱟᱭᱟᱜ ᱢᱚᱱᱛᱨᱤᱭᱟᱜ ᱡᱟᱦᱟᱸ ᱟᱪᱚᱨᱚᱱ, ᱡᱟᱦᱟᱸ ᱠᱚᱨᱢᱚ, ᱚᱱᱟ ᱡᱚᱠᱷᱚᱱᱮ ᱞᱟᱹᱭ ᱠᱮᱫᱟ, ᱡᱩᱠᱛᱤ ᱥᱚᱝᱜᱚᱛᱚ ᱠᱟᱛᱷᱟ ᱠᱚᱭ ᱞᱟᱹᱭᱫᱟ ᱡᱚᱠᱷᱚᱱ ᱵᱟᱝ, ᱛᱟᱦᱞᱮ ᱩᱱ ᱥᱚᱢᱚᱭ ᱫᱚ ᱟᱫᱚ ᱠᱷᱟᱱ ᱜᱮ ᱩᱱᱤ ᱫᱚ ᱯᱚᱨᱚᱵᱚᱨᱛᱤ ᱥᱮᱨᱢᱟ ᱨᱮ ᱡᱤᱛᱟᱹᱣ ᱠᱟᱛᱮ ᱨᱮᱦᱚᱸ ᱢᱚᱱᱛᱨᱤ ᱠᱷᱚᱱ ᱠᱚ ᱚᱪᱚᱜ ᱠᱮᱫᱮᱭᱟ᱾ ᱫᱮᱵᱽᱞᱤᱱᱟ ᱠᱚ ᱤᱫᱤ ᱠᱮᱫᱮᱭᱟ ᱚᱸᱰᱮ᱾ ᱫᱮᱵᱽᱞᱤᱱᱟ ᱫᱚ ᱥᱩᱫᱷᱩ ᱯᱷᱤᱛᱟᱹ ᱠᱟᱴᱟᱣ ᱞᱟᱹᱜᱤᱫ ᱛᱮᱠᱚ ᱤᱫᱤ ᱠᱮᱫᱮᱭᱟ᱾ ᱦᱮᱸ, ᱟᱫᱚ ᱢᱟᱱᱮ ᱟᱵᱚᱣᱟᱜ ᱥᱮᱱᱴᱤᱢᱮᱱᱴ ᱟᱹᱫᱟᱹᱭ ᱞᱟᱹᱜᱤᱫ ᱛᱮ᱾ ᱦᱮᱸ, ᱦᱮᱸ, ᱱᱚᱜᱼᱚᱭ ᱡᱮ ᱟᱵᱚᱨᱮᱱ ᱦᱚᱲ ᱢᱚᱱᱛᱨᱤ ᱠᱚ ᱵᱮᱱᱟᱣᱮᱫ ᱠᱚᱣᱟ, ᱱᱩᱠᱩ ᱫᱚ ᱪᱮᱫ? ᱟᱵᱚᱣᱟᱜ ᱵᱷᱟᱵᱟᱵᱮᱜᱽ ᱠᱤᱨᱤᱧ ᱞᱟᱹᱜᱤᱫ ᱛᱮ᱾ ᱦᱮᱸ, ᱟᱫᱚ ᱟᱵᱚᱨᱮᱱ ᱢᱟᱱᱚᱛᱤᱭᱟᱹ ᱫᱨᱚᱯᱚᱫᱤ ᱢᱩᱨᱢᱩ ᱱᱤᱛᱚᱜ ᱨᱟᱥᱴᱨᱚᱯᱚᱛᱤ ᱠᱟᱫᱮᱭᱟ ᱠᱚ᱾ ᱪᱮᱫ ᱞᱟᱹᱜᱤᱫ? ᱟᱵᱚᱣᱟᱜ ᱟᱵᱮᱜᱽ ᱠᱤᱨᱤᱧ ᱞᱟᱹᱜᱤᱫ ᱛᱮ᱾ ᱢᱟᱱᱮ ᱟᱵᱚ ᱪᱮᱛᱟᱱ ᱨᱮ ᱢᱟᱱᱮ ᱡᱟᱦᱟᱸ ᱦᱮᱭᱚ ᱯᱨᱚᱛᱤᱯᱚᱱᱱᱚ ᱛᱟᱪᱪᱷᱤᱞᱞᱚ, ᱱᱚᱣᱟ ᱫᱚ ᱥᱚᱨᱵᱚᱛᱨᱚ ᱜᱮ ᱧᱮᱞᱚᱜ ᱠᱟᱱᱟ᱾ ᱯᱚᱥᱪᱤᱢ ᱵᱟᱝᱞᱟ, ᱥᱟᱨᱟ ᱵᱷᱟᱨᱚᱛᱵᱚᱨᱥᱚ ᱨᱮ ᱚᱱᱟ ᱠᱚ ᱪᱤᱛᱨᱚ ᱫᱚ ᱠᱚᱢ ᱵᱮᱥᱤ ᱧᱮᱞᱚᱜ ᱠᱟᱱ ᱜᱮᱭᱟ᱾ ᱥᱟᱵ ᱢᱮ, ᱫᱤᱱ ᱠᱟᱞᱚᱢ ᱥᱮ ᱚᱠᱟ ᱥᱚᱢᱚᱭ ᱚᱱᱟ ᱡᱟᱫᱚᱵᱯᱩᱨ ᱵᱤᱥᱥᱚᱵᱤᱫᱽᱫᱟᱞᱚᱭ ᱨᱮᱱ ᱜᱨᱩᱯ ᱰᱤ ᱠᱚᱨᱢᱤ ᱩᱱᱠᱩ ᱫᱟᱜ ᱵᱟᱠᱚ ᱦᱟᱛᱟᱣ ᱦᱚᱪᱚ ᱠᱚ ᱠᱟᱱ ᱛᱟᱦᱮᱸ ᱥᱮ ᱪᱮᱫ? ᱚᱸᱰᱮ ᱜᱮ ᱡᱟᱫᱚᱵᱯᱩᱨ ᱨᱮᱜᱮ ᱥᱮ ᱚᱠᱟᱨᱮ? ᱚᱱᱟ ᱫᱚ ᱴᱷᱤᱠ ᱤᱧ ᱵᱟᱹᱧ ᱠᱷᱮᱭᱟᱞ ᱟᱠᱟᱫᱟ, ᱵᱟᱹᱧ ᱫᱤᱥᱟᱹᱭᱮᱫᱟ ᱚᱱᱟ ᱠᱚᱫᱚ᱾ ᱡᱟᱠ ᱜᱮ ᱡᱟᱦᱟᱸ ᱨᱮ ᱦᱩᱭ ᱠᱟᱱᱟ᱾ ᱦᱮᱸ, ᱡᱟᱭᱦᱳᱠ, ᱦᱚᱸᱜᱼᱚ ᱱᱚᱝᱠᱟᱱᱟᱜ ᱜᱷᱚᱴᱚᱱᱟ ᱦᱩᱭ ᱠᱟᱱᱟ, ᱯᱨᱚᱯᱟᱨ ᱡᱟᱭᱜᱟ ᱵᱟᱝ ᱫᱤᱥᱟᱹᱜ ᱠᱟᱱᱟ᱾ ᱛᱚ ᱦᱚᱸᱜᱼᱚ ᱱᱚᱝᱠᱟᱱᱟᱜ ᱡᱟᱭᱜᱟ, ᱦᱚᱸᱜᱼᱚ ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ ᱟᱵᱚ ᱤᱭᱟᱹ ᱪᱮᱛᱟᱱ ᱨᱮ, ᱵᱟᱝ ᱦᱩᱭᱩᱜᱼᱟ ᱱᱚᱝᱠᱟᱱᱟᱜ ᱠᱟᱛᱷᱟ ᱵᱟᱝ ᱠᱟᱱᱟ᱾ ᱠᱟᱨᱚᱱ ᱱᱩᱠᱩᱣᱟᱜ ᱡᱟᱦᱟᱸ ᱢᱤᱫᱴᱟᱝ ᱟᱜᱽᱨᱟᱥᱚᱱ ᱱᱤᱛᱤ ᱧᱮᱞᱚᱜ ᱠᱟᱱᱟ, ᱦᱮᱸ, ᱱᱚᱣᱟ ᱫᱚ ᱟᱜᱽᱨᱟᱥᱚᱱ ᱱᱤᱛᱤ ᱨᱮᱱᱟᱜ ᱯᱚᱨᱤᱪᱚᱭ, ᱡᱮ ᱱᱩᱠᱩ ᱫᱚ ᱱᱚᱣᱟ ᱫᱤᱥᱚᱢ ᱨᱮᱜᱮ ᱵᱚᱱ ᱫᱚᱦᱚ ᱠᱚᱣᱟ, ᱦᱚᱸᱜᱼᱚ ᱱᱚᱝᱠᱟᱱᱟᱜ ᱢᱤᱫᱴᱟᱝ ᱢᱟᱱᱚᱥᱤᱠᱚᱛᱟᱭ ᱠᱟᱹᱢᱤ ᱠᱟᱱᱟ᱾ ᱮᱠᱫᱚᱢ᱾ ᱦᱮᱸ᱾ ᱟᱨ ᱱᱚᱣᱟ ᱠᱚ ᱦᱩᱭᱩᱜ ᱠᱟᱱ ᱫᱚ, ᱱᱚᱣᱟ ᱫᱚ ᱥᱚᱨᱠᱟᱨᱟᱜ ᱯᱩᱨᱟᱹ ᱢᱚᱫᱚᱛ ᱢᱮᱱᱟᱜᱼᱟ᱾ ᱢᱚᱫᱚᱛ ᱢᱮᱱᱟᱜᱼᱟ, ᱢᱚᱫᱚᱛ ᱢᱮᱱᱟᱜᱼᱟ᱾ ᱦᱮᱸ᱾ ᱚᱱᱟ ᱛᱮᱜᱮ ᱛᱚ, ᱚᱱᱟ ᱦᱚᱛᱮᱡ ᱛᱮᱜᱮ ᱛᱚ ᱛᱮᱦᱮᱧ 70-75 ᱫᱤᱱ ᱚᱛᱤᱠᱨᱟᱱᱛᱚ ᱠᱟᱛᱮᱫ ᱦᱚᱸ ᱱᱚᱣᱟ ᱠᱚ ᱵᱮᱯᱟᱨ ᱨᱮ ᱠᱳᱱᱳ ᱥᱚᱨᱠᱟᱨᱟᱜ ᱢᱮᱫ ᱨᱮ ᱵᱟᱝ ᱦᱮᱡ ᱟᱠᱟᱱᱟ᱾ ᱥᱳᱥᱟᱞ ᱢᱤᱰᱤᱭᱟ ᱨᱮ ᱯᱨᱚᱪᱟᱨ ᱮᱱᱛᱮ ᱦᱚᱲ ᱠᱚ ᱢᱟᱨᱢᱩᱠᱷᱤᱭᱮᱱ ᱛᱮ ᱱᱤᱛᱚᱜ ᱚᱱᱟ ᱪᱮᱛᱟᱱ ᱨᱮ ᱥᱴᱮᱯ ᱮ ᱦᱟᱛᱟᱣ ᱮᱫᱟ᱾ ᱥᱴᱮᱯ ᱮ ᱦᱟᱛᱟᱣ ᱮᱫᱟ, ᱦᱳᱭ᱾ ᱦᱮᱸ᱾ ᱦᱮᱸ, ᱩᱱᱟᱹᱜ ᱫᱤᱱ ᱢᱟᱲᱟᱝ, 80 ᱫᱤᱱ ᱥᱮ ᱞᱟᱹᱭ ᱫᱟᱠᱚ 75 ᱫᱤᱱ ᱢᱟᱲᱟᱝ ᱦᱩᱭ ᱠᱟᱱᱟ ᱜᱷᱚᱴᱚᱱᱟ, ᱦᱩᱭᱩᱜ ᱠᱟᱱᱟ᱾ ᱛᱟᱦᱚᱞᱮ ᱩᱱ ᱫᱤᱱ ᱫᱚ ᱚᱠᱟ ᱨᱮᱠᱚ ᱛᱟᱦᱮᱸ ᱠᱟᱱᱟ? ᱪᱮᱫᱟᱜ ᱵᱟᱠᱚ ᱮᱨᱮᱥᱴ ᱞᱮᱫ ᱠᱚᱣᱟ? ᱚᱱᱟ ᱜᱮ ᱠᱟᱛᱷᱟ ᱫᱚ᱾ ᱠᱟᱨᱚᱱ ᱯᱨᱚᱥᱟᱥᱚᱱ ᱛᱚ ᱩᱱᱤᱭᱟᱜ ᱱᱚᱠ ᱫᱚᱨᱯᱚᱱ ᱨᱮ ᱡᱚᱛᱚ ᱠᱤᱪᱷᱩ ᱛᱚᱛᱛᱷᱚ ᱛᱟᱦᱮᱱᱟ᱾ ᱯᱨᱚᱥᱟᱥᱚᱱᱟᱜ ᱨᱟᱢᱟᱰᱚᱜᱽ ᱨᱮ ᱡᱚᱛᱚ ᱠᱤᱪᱷᱩ ᱛᱚᱛᱛᱷᱚ ᱛᱟᱦᱮᱱᱟ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱚᱠᱟᱨᱮ, ᱱᱚᱣᱟ ᱠᱤ ᱛᱚᱛᱛᱷᱚ ᱵᱟᱝ ᱛᱟᱦᱮᱱᱟ? ᱱᱤᱥᱪᱚᱭ ᱛᱟᱦᱮᱱᱟ᱾ ᱮᱵᱚᱝ ᱩᱱᱠᱩ ᱴᱷᱮᱱ ᱡᱚᱛᱚ ᱢᱮᱥᱮᱡᱽ ᱛᱟᱦᱮᱸ ᱠᱟᱱᱟ, ᱢᱮᱥᱮᱡᱽ ᱛᱟᱦᱮᱸ ᱠᱟᱛᱮ ᱦᱚᱸ ᱩᱱᱠᱩ ᱫᱷᱟᱢᱟ ᱪᱟᱯᱟᱱ ᱮᱢ ᱨᱮᱱᱟᱜ ᱠᱚ ᱪᱮᱥᱴᱟ ᱟᱠᱟᱫᱟ ᱱᱚᱣᱟ ᱵᱮᱯᱟᱨ᱾ ᱯᱨᱚᱥᱟᱥᱚᱱᱟᱜ ᱢᱤᱫᱴᱟᱝ IB report ᱢᱮᱱᱟᱜᱼᱟ᱾ ᱢᱮᱱᱟᱜᱼᱟ, ᱦᱮᱸ᱾ ᱫᱤᱱᱟᱹᱢ ᱫᱤᱱ ᱨᱮᱱᱟᱜ ᱢᱤᱫᱴᱟᱝ ᱦᱚᱸ ᱪᱟᱞᱟᱜ ᱠᱟᱱᱟ᱾ ᱛᱟᱦᱞᱮ ᱩᱱ ᱢᱟᱨᱟᱝ ᱢᱤᱫᱴᱟᱝ ᱜᱷᱚᱴᱚᱱᱟ, ᱦᱮᱸ, ᱱᱚᱜᱼᱚ ᱱᱟ ᱟᱹᱰᱤ, ᱢᱟᱱᱮ, ᱱᱚᱣᱟ ᱜᱷᱚᱴᱚᱱᱟ ᱫᱚ ᱞᱟᱹᱭᱛᱮ, ᱢᱟᱱᱮ, ᱵᱟᱭ ᱜᱟᱱᱚᱜᱼᱟ ᱱᱚᱝᱠᱟᱱᱟᱜ, ᱢᱟᱱᱮ, ᱤᱧ ᱚᱱᱟ ᱧᱮᱞᱛᱮ, ᱢᱟᱱᱮ, ᱦᱚᱲᱢᱚ ᱥᱤᱨᱥᱤᱨ ᱟᱠᱟᱱᱟ᱾ ᱱᱚᱰᱮ ᱵᱷᱟᱨᱚᱛ ᱫᱤᱥᱚᱢ ᱨᱮ ᱱᱤᱨᱟᱯᱚᱛᱛᱟ, ᱢᱚᱦᱤᱞᱟ ᱱᱤᱨᱟᱯᱚᱛᱛᱟ ᱡᱟᱦᱟᱸ ᱠᱚ ᱞᱟᱹᱭᱫᱟ, ᱵᱮᱴᱤ ᱵᱟᱪᱟᱣ ᱵᱮᱴᱤ ᱯᱟᱲᱦᱟᱣ ᱠᱚ ᱞᱟᱹᱭᱫᱟ, ᱦᱮᱸ, ᱱᱚᱣᱟ ᱫᱚ ᱪᱮᱛᱟᱱ ᱨᱮᱜᱮ ᱠᱚ ᱞᱟᱹᱭᱫᱟ, ᱠᱟᱹᱢᱤ ᱨᱮᱫᱚ ᱵᱟᱹᱱᱩᱜᱼᱟ᱾ ᱮᱠᱫᱚᱢ ᱵᱟᱝ᱾ ᱢᱟᱱᱮ ᱛᱟᱦᱞᱮ ᱢᱚᱦᱤᱞᱟᱣᱟᱜ ᱥᱩᱨᱚᱠᱠᱷᱟ ᱱᱤᱭᱮ ᱢᱟᱱᱮ ᱥᱩᱫᱷᱩ ᱯᱨᱚᱥᱱᱚ ᱪᱤᱦᱱᱚ ᱛᱟᱦᱮᱸ ᱤᱫᱤᱜ ᱠᱟᱱ ᱜᱮᱭᱟ᱾ ᱚᱸᱰᱮ ᱢᱤᱫᱴᱮᱱ ᱤᱧ ᱢᱤᱰᱤᱭᱟ ᱨᱮᱜᱮᱧ ᱧᱮᱞ ᱠᱮᱫᱟ, ᱚᱸᱰᱮ ᱵᱷᱚᱭᱮᱥ ᱨᱮᱠᱚᱨᱰ ᱫᱚ ᱵᱟᱝ ᱠᱟᱱ ᱛᱟᱭᱟ, ᱩᱱᱤ ᱚᱸᱰᱮ ᱠᱤᱪᱷᱩ ᱡᱤᱱᱤᱥ ᱢᱟᱱᱮ ᱤᱭᱟᱹ ᱠᱟᱱᱟ᱾ ᱢᱤᱫᱴᱟᱝ ᱢᱤᱰᱤᱭᱟ ᱚᱸᱰᱮ ᱩᱱᱤ ᱚᱸᱰᱮ ᱨᱮᱱ ᱢᱩᱠᱠᱷᱚ ᱢᱚᱱᱛᱨᱤ ᱥᱟᱞᱟᱜ ᱜᱟᱞᱢᱟᱨᱟᱣ ᱞᱮᱱᱟ᱾ ᱟᱪᱪᱷᱟ᱾ ᱟᱫᱚ ᱩᱱᱤ ᱞᱟᱹᱭᱫᱟ ᱡᱮ ᱱᱚᱜᱼᱚ ᱱᱟ ᱡᱩᱫᱤ ᱩᱱᱤ ᱢᱩᱠᱠᱷᱚ ᱢᱚᱱᱛᱨᱤᱭᱟᱜ ᱡᱩᱫᱤ ᱠᱟᱛᱷᱟ ᱯᱮ ᱟᱸᱡᱚᱢᱟ, ᱵᱟᱝ ᱞᱟᱹᱭᱫᱟ ᱦᱚᱲᱢᱚ ᱦᱚᱸ ᱢᱟᱱᱮ ᱤᱭᱟᱹ ᱛᱟᱢᱟ, ᱥᱤᱥᱨᱟᱹᱜ ᱛᱟᱢᱟ, ᱱᱚᱝᱠᱟᱱᱟᱜ ᱢᱤᱫᱴᱟᱝ ᱠᱟᱛᱷᱟ ᱨᱚᱲ ᱮᱫᱟᱭ᱾ ᱚᱱᱠᱟ ᱢᱤᱫᱴᱟᱝ ᱢᱤᱰᱤᱭᱟ ᱩᱱᱤ ᱞᱟᱹᱭᱫᱟ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱱᱚᱣᱟ ᱫᱚ ᱢᱩᱠᱠᱷᱚ ᱢᱚᱱᱛᱨᱤᱭᱟᱜ ᱠᱟᱱᱟ᱾ ᱡᱟᱦᱟᱸᱭ ᱨᱚᱲ ᱞᱮᱱᱟ, ᱟᱫᱚ ᱚᱸᱰᱮ ᱞᱟᱹᱭᱫᱟᱭ, ᱚᱸᱰᱮ ᱠᱚ ᱠᱩᱞᱤᱭᱮ ᱠᱟᱱᱟ ᱡᱮ ᱱᱚᱜᱼᱚᱭ ᱡᱮ ᱱᱚᱜᱼᱚ ᱱᱟ ᱜᱷᱚᱴᱚᱱᱟ ᱦᱩᱭᱱᱟ, ᱪᱮᱫᱟᱜ ᱱᱩᱱᱟᱹᱜ ᱫᱤᱱ ᱯᱚᱨᱮ ᱱᱚᱣᱟ ᱥᱴᱮᱯ ᱤᱭᱟᱹ ᱦᱟᱛᱟᱜ ᱠᱟᱱᱟ? ᱟᱫᱚ ᱩᱱᱤ ᱞᱟᱹᱭᱫᱟ ᱱᱚᱝᱠᱟᱱᱟᱜ ᱫᱚ ᱟᱭᱢᱟ ᱜᱚᱴᱟᱝ ᱜᱷᱚᱴᱚᱱᱟ ᱢᱮᱱᱟᱜᱼᱟ, ᱦᱟᱡᱟᱨ ᱦᱟᱡᱟᱨ, ᱛᱤᱱᱟᱹᱜ ᱮᱢ ᱪᱤᱠᱟᱹᱭᱟ? ᱫᱤᱱ ᱜᱮ ᱞᱟᱹᱭᱫᱟ FIRᱚᱜ ᱠᱟᱱᱟ ᱱᱚᱝᱠᱟ᱾ ᱟᱪᱪᱷᱟ, ᱢᱟᱱᱮ ᱱᱚᱣᱟ ᱫᱚ ᱡᱮᱱᱚ ᱢᱤᱫᱴᱟᱝ ᱥᱟᱫᱷᱟᱨᱚᱱ ᱜᱷᱚᱴᱚᱱᱟ᱾ ᱮᱠᱫᱚᱢ, ᱮᱠᱫᱚᱢ, ᱮᱠᱫᱚᱢ᱾ ᱦᱮᱸ᱾ ᱦᱮᱸ, ᱟᱫᱚ ᱞᱟᱹᱭᱫᱟ ᱱᱚᱣᱟ ᱱᱤᱭᱮ ᱟᱯᱮ ᱫᱚ ᱵᱟᱹᱲᱤᱡ, ᱦᱮᱸ, ᱪᱮᱫᱟᱜ ᱯᱮ ᱤᱭᱟᱹᱭᱮᱫᱟ ᱱᱚᱣᱟ ᱫᱚ? ᱤᱭᱟᱹ ᱦᱟᱛᱟᱣ ᱠᱟᱱᱟ, ᱢᱟᱱᱮ ᱱᱩᱱᱟᱹᱜ ᱮᱴᱟᱜ ᱦᱚᱲᱟᱜ ᱤᱭᱟᱹ ᱛᱮᱯᱮ ᱤᱭᱟᱹᱜ ᱠᱟᱱᱟ᱾ ᱛᱟᱦᱞᱮ ᱛᱮᱦᱮᱧ ᱢᱤᱫᱴᱟᱝ ᱱᱩᱱ ᱢᱟᱨᱟᱝ ᱜᱷᱚᱴᱚᱱᱟ ᱱᱤᱭᱮ ᱢᱤᱫᱴᱮᱱ ᱡᱟᱦᱟᱸᱭ ᱫᱩᱲᱩᱵ ᱠᱟᱱᱟ, ᱢᱟᱱᱮ ᱡᱟᱦᱟᱸ ᱯᱚᱫᱽ ᱨᱮ, ᱩᱱᱤ ᱦᱚᱲ ᱛᱮᱦᱮᱧ ᱚᱱᱠᱟᱱ ᱠᱟᱛᱷᱟᱭ ᱞᱟᱹᱞᱟᱹᱭ ᱠᱟᱱᱟ᱾ ᱛᱟᱦᱞᱮ ᱫᱤᱥᱚᱢ ᱨᱮᱱ, ᱢᱟᱱᱮ ᱫᱤᱥᱚᱢ ᱚᱠᱟ ᱡᱟᱭᱜᱟ ᱨᱮ ᱪᱟᱞᱟᱣ ᱠᱟᱱᱟ ᱛᱮᱦᱮᱧ, ᱵᱷᱟᱨᱚᱛ ᱫᱤᱥᱚᱢ ᱨᱮᱱᱟᱜ ᱢᱟᱱᱮ ᱥᱤᱥᱴᱮᱢ ᱚᱠᱟ ᱡᱟᱭᱜᱟ ᱨᱮᱵᱚ ᱪᱟᱞᱟᱣ ᱤᱫᱤ ᱠᱮᱫᱟ ᱠᱚ᱾ ᱟᱨ ᱱᱩᱜᱼᱩ ᱱᱩᱠᱩ ᱫᱤᱠᱩ ᱦᱚᱲ ᱡᱟᱦᱟᱸ ᱵᱚᱱ ᱞᱟᱹᱭ ᱠᱟᱫᱟ ᱟᱵᱚ, ᱱᱩᱜᱼᱩ ᱱᱩᱠᱩ ᱫᱤᱠᱩ ᱦᱚᱲ ᱟᱨᱠᱤ᱾ ᱟᱨ ᱫᱤᱠᱩ ᱣᱟᱨᱰ ᱫᱚ ᱠᱚᱴᱷᱤᱱ ᱠᱟᱱᱟ ᱟᱨᱠᱤ, ᱱᱚᱣᱟ ᱫᱚ ᱠᱚᱴᱷᱤᱱ ᱥᱚᱵᱫᱚ ᱠᱟᱱᱟ ᱢᱤᱫᱴᱟᱝ᱾ ᱮᱠᱫᱚᱢ᱾ ᱥᱟᱹᱨᱤᱜᱮ ᱫᱤᱠᱩ ᱦᱚᱲ ᱫᱚ ᱵᱟᱝ ᱠᱚ ᱵᱷᱟᱜᱮᱭᱟ᱾ ᱱᱚᱣᱟ ᱫᱚ ᱯᱨᱚᱛᱤᱴᱤ ᱢᱟᱱᱮ ᱟᱹᱫᱤᱵᱟᱹᱥᱤ ᱦᱚᱲ ᱥᱮ ᱯᱨᱚᱛᱤᱴᱤ ᱱᱩᱠᱩ ᱥᱟᱱᱛᱟᱲ ᱦᱚᱲ ᱱᱚᱜᱼᱚ ᱱᱟ ᱵᱩᱡᱽ ᱫᱚᱨᱠᱟᱨ ᱠᱟᱱᱟ ᱡᱮ ᱚᱱᱟ ᱛᱮᱜᱮ ᱛᱚ ᱟᱵᱚᱣᱟᱜ ᱯᱨᱚᱵᱟᱫ ᱨᱮᱦᱚᱸ ᱥᱮ ᱢᱮᱱᱟᱜᱼᱟ᱾ ᱦᱮᱸ, ᱯᱨᱚᱵᱟᱫ ᱠᱟᱛᱷᱟ ᱨᱮᱦᱚᱸ ᱠᱚ ᱞᱟᱹᱭ ᱠᱟᱫᱟ᱾ ᱦᱟᱯᱲᱟᱢ ᱠᱚᱣᱟᱜ ᱠᱟᱛᱷᱟ ᱫᱚ ᱟᱹᱰᱤ ᱥᱟᱹᱨᱤ ᱜᱮᱭᱟ᱾ ᱮᱠᱫᱚᱢ᱾ ᱫᱤᱠᱩ ᱦᱚᱛᱟᱢ ᱯᱮᱲᱟ, ᱡᱟᱹᱱᱩᱢ ᱦᱚᱛᱟᱢ ᱡᱷᱟᱱᱴᱤ᱾ ᱦᱳᱭ᱾ ᱟᱹᱰᱤ ᱥᱟᱹᱨᱤ ᱠᱟᱛᱷᱟ ᱠᱟᱱᱟ᱾ ᱦᱮᱸ, ᱢᱟᱱᱮ ᱱᱚᱣᱟ ᱨᱮᱱᱟᱜ ᱟᱢ ᱦᱚᱭᱛᱳ ᱪᱷᱚᱱᱫᱚ ᱠᱟᱛᱮᱢ ᱢᱚᱱᱮ ᱫᱟᱲᱮᱭᱟᱜᱼᱟ, ᱠᱤᱱᱛᱩ ᱱᱚᱣᱟ ᱨᱮ ᱢᱤᱫᱴᱟᱝ ᱜᱟᱹᱦᱤᱨᱚᱛᱛᱚ ᱢᱮᱱᱟᱜᱼᱟ ᱟᱨᱠᱤ ᱱᱚᱣᱟ ᱨᱮ᱾ ᱢᱮᱱᱟᱜᱼᱟ, ᱦᱮᱸ᱾ ᱱᱚᱣᱟ ᱨᱮ ᱛᱮᱛᱮᱫ ᱢᱮᱱᱟᱜᱼᱟ, ᱱᱚᱣᱟ ᱪᱮᱫ ᱠᱟᱱᱟ ᱟᱨᱠᱤ᱾ ᱪᱮᱫᱟᱜ ᱱᱚᱣᱟ ᱠᱟᱛᱷᱟ ᱠᱚ ᱨᱚᱲ ᱠᱟᱫᱟ ᱱᱚᱣᱟ ᱥᱮᱫᱟᱭ ᱦᱟᱯᱲᱟᱢ ᱠᱚ ᱟᱨᱠᱤ᱾ ᱟᱨ ᱱᱩᱠᱩ ᱛᱮᱦᱮᱧ ᱚᱱᱟ ᱫᱤᱥᱚᱢ ᱱᱩᱠᱩ ᱫᱤᱠᱩ ᱦᱚᱲ ᱠᱚ ᱪᱟᱞᱟᱣ ᱮᱫᱟ᱾ ᱟᱫᱚ ᱛᱮᱦᱮᱧ ᱫᱤᱠᱩ ᱦᱚᱲ ᱡᱩᱫᱤ ᱫᱤᱥᱚᱢᱮ ᱪᱟᱞᱟᱣᱟ, ᱟᱫᱚ ᱛᱤᱱᱟᱹᱜ ᱵᱷᱟᱜᱮ ᱪᱟᱞᱟᱜᱼᱟ? ᱦᱮᱸ? ᱟᱢ ᱫᱚ ᱠᱷᱟᱨᱟᱯ, ᱟᱢ ᱛᱚ ᱛᱟচ্ছিল্য ᱵᱷᱟᱵ ᱛᱮᱜᱮ ᱧᱮᱞ ᱢᱮᱭᱟᱭ ᱥᱚᱵ ᱫᱤᱱ, ᱛᱟচ্ছিল্য ᱠᱷᱟᱨᱟᱯ ᱢᱮᱫ ᱛᱮᱜᱮ ᱧᱮᱞ ᱢᱮᱭᱟᱭ᱾ ᱟᱵᱚ ᱱᱤᱛᱚᱜ ᱦᱚᱸ ᱚᱱᱮ ᱠᱟᱛᱷᱟ ᱠᱟᱛᱷᱟ ᱛᱮ ᱟᱵᱚ ᱫᱚ ᱛᱟচ্ছিল্য ᱠᱚ ᱧᱮᱞ ᱵᱚᱱᱟ ᱠᱚ᱾ ᱟᱨ ᱟᱵᱚᱣᱟᱜ ᱞᱳᱠᱟᱞ ᱡᱟᱭᱜᱟ ᱨᱮᱜᱮ, ᱦᱮᱸ᱾ ᱮᱠᱫᱚᱢ᱾ ᱟᱹᱰᱤᱜᱟᱱ ᱦᱟᱲᱟᱢ ᱠᱚ ᱢᱮᱱᱟᱜ ᱠᱚᱣᱟ, ᱩᱱᱠᱩ ᱚ-ᱟᱹᱫᱤᱵᱟᱹᱥᱤ ᱠᱚ ᱢᱮᱱᱟᱜ ᱠᱚᱣᱟ, ᱮᱠᱷᱚᱱ ᱩᱱᱠᱩ ᱢᱟᱹᱡᱷᱤ ᱠᱟᱛᱷᱟ ᱠᱚ ᱞᱟᱹᱭ ᱜᱮᱭᱟ ᱠᱚ᱾ ᱟᱨ ᱯᱟᱹᱦᱤᱞᱟᱜ ᱡᱟᱦᱟᱸ, ᱢᱟᱱᱮ, ᱥᱚᱵᱷᱟᱵ ᱠᱟᱱ ᱛᱟᱠᱚᱣᱟ, ᱚᱱᱟ ᱥᱚᱵᱷᱟᱵ ᱵᱟᱝ ᱪᱟᱵᱟ ᱟᱠᱟᱱᱟ᱾ ᱢᱟᱱᱮ ᱮᱢᱱᱤ ᱥᱟᱫᱷᱟᱨᱚᱱ ᱤᱭᱟᱹ ᱦᱚᱸᱠᱚ ᱞᱟᱹᱭ ᱜᱮᱭᱟ, ᱱᱩᱠᱩ ᱦᱚᱲ ᱦᱚᱸᱠᱚ ᱞᱟᱹᱭ ᱜᱮᱭᱟ᱾ ᱱᱚᱜᱼᱚᱭ ᱛᱚ ᱠᱤᱪᱷᱩ ᱫᱤᱱ ᱢᱟᱲᱟᱝ ᱚᱱᱮ ᱢᱤᱫᱴᱟᱝ ᱵᱷᱤᱰᱤᱭᱳ ᱤᱭᱟᱹ ᱠᱟᱱᱟ ᱡᱮ, ᱟᱹᱫᱤᱵᱟᱹᱥᱤ ᱞᱮᱠᱟᱢ ᱧᱮᱞᱚᱜ ᱠᱟᱱᱟ, ᱟᱡ ᱵᱟᱹᱦᱩᱭ ᱢᱮᱛᱟᱭ ᱠᱟᱱ ᱛᱟᱭᱟ᱾ ᱦᱮᱸ? আদিবাসীদের মতো দেখতে, বাবারে। ᱦᱮᱸ, ᱦᱮᱸ᱾ ᱦᱮᱸ, ᱚᱠᱟ, ᱢᱟᱱᱮ, ᱟᱹᱫᱤᱵᱟᱹᱥᱤ, কি বিশ্রী লাগছে। ᱦᱮᱸ, ᱦᱮᱸ᱾ ᱦᱮᱸ, আদিবাসীদের মতো। আদিবাসীদের মতো। ᱥᱚᱴ ᱜᱮ ᱥᱟᱱᱟ ᱞᱤᱫᱤᱧᱟ ᱤᱧ ᱫᱚ ᱚᱱᱠᱟᱛᱮ᱾ ᱦᱮᱸ, ᱚᱱᱠᱟᱱᱤᱡ ᱫᱚ ᱪᱟᱞᱟᱣ ᱮᱛᱚᱢ ᱥᱚᱴᱮᱭᱟ ᱵᱟᱝ᱾ ᱮᱠᱫᱚᱢ, ᱮᱠᱫᱚᱢ᱾ ᱦᱮᱸ, ᱟᱹᱫᱤᱵᱟᱹᱥᱤᱨᱟ ᱡᱮᱱᱚ, ᱢᱟᱱᱮ, ᱦᱚᱲ ᱜᱮ ᱵᱟᱝ ᱠᱟᱱᱟ ᱠᱚ ᱡᱮᱱᱚ᱾ ᱦᱚᱲ ᱜᱮ ᱵᱟᱝ ᱠᱟᱱᱟ ᱠᱚ, ᱢᱟᱱᱮ, ᱫᱚᱢᱮ ᱠᱷᱟᱨᱟᱯ ᱱᱩᱠᱩ ᱫᱚ, ᱠᱷᱟᱨᱟᱯ ᱡᱤᱱᱤᱥ ᱠᱟᱱᱟ ᱠᱚ ᱟᱨᱠᱤ ᱱᱩᱠᱩ ᱫᱚ᱾ ᱦᱮᱸ᱾ ᱚᱱᱟ ᱢᱟᱱᱮ, ᱚᱱᱟ ᱦᱟᱸᱰᱮ ᱵᱷᱤᱰᱤᱭᱳ ᱨᱮᱢ ᱞᱟᱹᱞᱟᱹᱭ ᱠᱟᱱᱟ, ᱟᱨᱚ ᱯᱚᱨᱮᱛᱮ ᱠᱷᱚᱢᱟᱢ ᱠᱚᱠᱚᱭ ᱠᱟᱱᱟ ᱟᱢᱮᱢ᱾ ᱦᱮᱸ, ᱤᱧ ᱚᱸᱰᱮᱧ ᱠᱚᱢᱮᱱᱴ ᱠᱟᱫᱟ, ᱦᱮᱸ, ᱤᱧ ᱠᱚᱢᱮᱱᱴ ᱠᱟᱹᱫᱟᱹᱧ ᱡᱮ ᱪᱮᱛᱟᱱ ᱨᱮᱜᱮ ᱠᱟᱹᱴᱤᱡ ᱪᱮᱦᱨᱟ ᱪᱮᱴᱷᱟ ᱜᱚᱴᱟ ᱜᱮᱵᱮᱱ ᱧᱮᱞᱚᱜ ᱠᱟᱱᱟ, ᱠᱤᱱᱛᱩ ᱵᱷᱤᱛᱤᱨ ᱫᱚ ᱟᱵᱮᱱᱟᱜ ᱵᱚᱲᱚ ᱱᱚᱝᱨᱟ ᱜᱮᱭᱟ, ᱵᱚᱲᱚ ᱚᱥᱚᱵᱷᱭᱚ ᱜᱮᱭᱟ, ᱵᱚᱲᱚ ᱵᱚᱨᱵᱚᱨ ᱜᱮᱭᱟ᱾ ᱮᱠᱫᱚᱢ᱾ ᱱᱩᱠᱩ ᱫᱚ ᱚᱱᱠᱟᱱ ᱜᱮᱛᱚ ᱠᱟᱱᱟ᱾ ᱚᱱᱟ ᱢᱟᱱᱮ ᱠᱚ ᱛᱮᱦᱮᱧ ᱚᱱᱟ ᱠᱷᱟᱹᱛᱤᱨ ᱜᱮᱛᱚ ᱛᱮᱦᱮᱧ ᱟᱵᱚ ᱡᱟᱦᱟᱸ ᱞᱮᱠᱟ ᱜᱮ ᱢᱤᱫᱴᱟᱝ ᱡᱟᱦᱟᱸ ᱛᱤᱱᱟᱹᱜ ᱜᱮ ᱱᱤᱫᱷᱟᱹᱱ ᱱᱟᱪᱟᱨ ᱦᱚᱲ ᱡᱩᱫᱤ ᱫᱤᱠᱩ ᱦᱚᱲᱮ ᱦᱩᱭᱩᱜ ᱨᱮᱦᱚᱸ, ᱟᱵᱚ ᱫᱚ ᱚᱱᱟ ᱫᱚ ᱥᱚᱢᱢᱟᱱ ᱫᱚ ᱵᱟᱵᱚ ᱮᱢᱟᱭᱟ, ᱢᱟᱱᱮ ᱚᱱᱟᱴᱟᱜ ᱤᱭᱟᱹ ᱛᱮᱫᱚ, ᱢᱮᱫ ᱛᱮᱫᱚ ᱵᱟᱵᱚ ᱧᱮᱞ ᱠᱚᱣᱟ᱾ ᱵᱟᱝ, ᱵᱟᱝ᱾ ᱦᱮᱸ᱾ ᱟᱨ ᱱᱩᱠᱩ ᱵᱤᱫᱷᱩᱣᱟᱹ ᱮᱸᱜᱟᱛᱮ? ᱢᱟᱱᱮ ᱚᱠᱟ ᱞᱮᱠᱟ ᱧᱮᱞ ᱫᱟᱢ? ᱦᱮᱸ, ᱚᱠᱟ ᱞᱮᱠᱟ ᱢᱮᱫ ᱛᱮ ᱧᱮᱞᱮᱫ ᱢᱮᱭᱟ? ᱦᱮᱸ, ᱦᱮᱸ᱾ ᱥᱚᱢᱟᱡᱽ ᱨᱮᱱᱟᱜ ᱡᱩᱫᱤ ᱠᱟᱛᱷᱟ ᱵᱚᱱ ᱢᱮᱱᱟ, ᱥᱚᱢᱟᱡᱽ ᱫᱚ, ᱯᱨᱚᱠᱨᱤᱛᱚ ᱥᱚᱢᱟᱡᱽ ᱫᱚ ᱦᱩᱭᱩᱜ ᱠᱟᱱᱟ ᱥᱟᱱᱛᱟᱲ ᱥᱚᱢᱟᱡᱽ᱾